ᱦᱚᱨᱦᱚ ᱠᱟᱫᱟᱭ᱾ ᱪᱤᱱᱤ ᱠᱚᱭ ᱦᱤᱨᱤᱡ ᱠᱮᱫᱟ ᱛᱷᱚᱲᱟ ᱜᱟᱱ, ᱦᱚᱸᱜᱼᱚᱭ ᱪᱤᱱᱤ ᱜᱤᱨᱟ᱾ ᱛᱚ ᱜᱟᱛᱮ ᱠᱚ, ᱱᱚᱣᱟ ᱥᱟᱢᱟᱱ ᱦᱮᱡ ᱮᱱ ᱛᱟᱞᱮᱭᱟ ᱱᱚᱜᱼᱚᱭ ᱱᱚᱰᱮ᱾ ᱟᱨ ᱱᱚᱣᱟ ᱫᱚ ᱡᱚᱜ ᱯᱳᱪᱷᱟᱣᱟᱜ, ᱱᱟᱣᱟ ᱜᱮ ᱛᱟᱞᱮ ᱯᱳᱪᱷᱟᱣ ᱣᱟᱞᱟ᱾ तो साइड हो जा, तो निकालेंगे, निकालेंगे। वो साइड हो जा, वो साइड, वो साइड, वो साइड हो जा, ये साइड। मम्मी, हम दोनों भी मदद करेंगे ना, हम भी तुम्हारा मदद करेंगे। हाँ, यहाँ बैठो, अभी नहीं निकालो। ᱛᱚ ᱜᱟᱛᱮ ᱠᱚ, ᱱᱚᱜᱼᱚᱭ ᱱᱚᱣᱟ ᱵᱚᱨᱟ ᱛᱮ ᱚᱱᱟ ᱥᱟᱢᱟᱱ, ᱚᱱᱟ ᱨᱟᱥᱚᱱ ᱯᱟᱱᱤ ᱦᱮᱡ ᱮᱱ ᱛᱟᱞᱮᱭᱟ, ᱮᱱᱟᱱ ᱞᱮ ᱪᱟᱞᱟᱣ ᱞᱮᱱᱟ᱾ ᱟᱫᱚᱧ ᱢᱮᱱᱫᱟ, ᱪᱚᱞᱚ ᱟᱯᱮᱧ ᱫᱮᱠᱷᱟᱣ ᱟᱯᱮ ᱞᱟᱹᱜᱤᱫ᱾ ᱟᱫᱚ ᱱᱚᱜᱼᱚᱭ ᱱᱚᱣᱟ, ᱦᱳᱭ, ᱱᱚᱣᱟ ᱦᱮᱡ ᱮᱱᱟ, ᱱᱚᱣᱟ ᱫᱚ ᱵᱮᱵᱤ ᱡᱚᱱᱥᱚᱱ, ᱦᱳᱭ, ᱦᱤᱢᱟᱞᱚᱭᱟ ᱨᱮᱱᱟᱜ ᱱᱚᱣᱟ ᱫᱚ ᱯᱟᱣᱰᱟᱨ ᱠᱟᱱᱟ, ᱱᱚᱣᱟ ᱫᱚ ᱠᱟᱱᱟ ᱥᱮᱢᱯᱩ᱾ ᱱᱚᱣᱟ ᱫᱚ ᱥᱮᱢᱯᱩ ᱠᱟᱱᱟ ᱟᱨ ᱱᱚᱣᱟ ᱫᱚ ᱠᱨᱤᱢ ᱠᱟᱱᱟ, ᱜᱟᱛᱮ ᱠᱚ᱾ ये शैम्पू है। ᱦᱮᱸ᱾ और ये क्रीम है। ᱚᱱᱟ ᱫᱚ ᱡᱩᱱᱤᱭᱟᱨ ᱦᱚᱨᱞᱤᱠᱥ ᱠᱟᱱᱟ᱾ पाउडर है। ᱟᱨ ᱜᱟᱛᱮ ᱠᱚ, ᱱᱚᱜᱼᱚᱭ ᱱᱚᱣᱟ ᱫᱚ ᱡᱩᱱᱤᱭᱟᱨ ᱦᱚᱨᱞᱤᱠᱥ ᱠᱟᱱᱟ᱾ ᱮᱠᱴᱟ ᱚᱱᱟ ᱜᱟᱱᱰ ᱯᱤᱲᱦᱟ ᱞᱮᱜᱼᱟ, ᱚᱱᱟ ᱯᱤᱲᱦᱟ᱾ ᱟᱨ ᱜᱟᱛᱮ ᱠᱚ, ᱱᱚᱜᱼᱚᱭ ᱱᱚᱣᱟ ᱫᱚ ᱡᱩᱱᱤᱭᱟᱨ ᱦᱚᱨᱞᱤᱠᱥ ᱠᱟᱱᱟ, ᱱᱚᱣᱟ ᱫᱚ ᱨᱩᱴᱤ ᱦᱟᱸᱜ ᱤᱧ ᱧᱩ ᱦᱚᱪᱚ ᱠᱮᱫᱟ ᱫᱩᱫᱷ ᱨᱮ ᱢᱮᱥᱟᱞ ᱠᱟᱛᱮ᱾ ᱚ, ᱥᱚᱨᱤ᱾ ᱟᱨ ᱱᱚᱜᱼᱚᱭ ᱱᱚᱣᱟ ᱫᱚ ᱵᱤᱥᱠᱤᱴ ᱠᱟᱱᱟ, ᱜᱩᱰ ᱰᱮ᱾ ᱜᱩᱰ ᱰᱮ ᱵᱤᱥᱠᱤᱴ᱾ ᱦᱮᱸ, ᱟᱨ ᱞᱟᱹᱥᱤᱧ ᱦᱟᱛᱟᱣ ᱠᱟᱫᱟ ᱵᱟᱨᱭᱟ, ᱱᱚᱣᱟ ᱯᱷᱨᱤᱡᱽ ᱨᱮᱧ ᱫᱚᱦᱚ ᱠᱟᱜᱼᱟ ᱱᱟᱦᱟᱜ᱾ ᱵᱟᱨᱭᱟ ᱞᱟᱹᱥᱤᱧ ᱦᱟᱛᱟᱣ ᱠᱟᱫᱟ ᱟᱨ ᱵᱟᱨᱭᱟ ᱫᱚ ᱯᱷᱨᱩᱴᱤ ᱦᱟᱛᱟᱣ ᱠᱟᱫᱟ, ᱡᱚᱢ ᱪᱟᱵᱟ ᱠᱮᱫᱟ᱾ ᱟᱨ ᱱᱚᱜᱼᱚᱭ ᱤᱭᱟᱹ ᱫᱚᱯᱮ ᱧᱮᱞ ᱠᱟᱱᱟ, ᱜᱟᱛᱮ ᱠᱚ, ᱱᱚᱣᱟ ᱫᱚ ᱫᱟᱞᱤᱭᱟ ᱠᱟᱱᱟ, ᱵᱟᱨ ᱯᱮᱠᱮᱴ ᱤᱧ ᱦᱟᱛᱟᱣ ᱠᱮᱫᱟ, ᱢᱤᱫᱴᱤᱡ ᱦᱟᱸᱜ ᱤᱧ ᱡᱚᱢ ᱠᱮᱫᱟ᱾ ये बड़ा वाला, ᱤᱥᱤᱱ ᱠᱟᱛᱮ ᱤᱧ ᱡᱚᱢ ᱠᱮᱫᱟ᱾ ये बड़ा वाला, बड़ा वाला। ᱟᱨ ᱱᱚᱣᱟ ᱫᱚ ᱥᱤᱛᱠᱳ ᱥᱟᱵᱚᱱ ᱠᱟᱱᱟ, ᱫᱚ ᱪᱷᱟᱹᱲᱤᱧ ᱦᱟᱛᱟᱣ ᱠᱮᱫᱟ᱾ ᱥᱤᱛᱠᱳ ᱥᱟᱵᱚᱱ᱾ ᱥᱤᱛᱠᱳ ᱥᱟᱵᱚᱱ᱾ हम निकालेंगे, बहुत भारी है रे। बहुत भारी है। ᱟᱨ ᱱᱚᱝᱠᱟᱱᱟᱜ ᱠᱮᱠ ᱯᱩᱱᱭᱟᱧ ᱦᱟᱛᱟᱣ ᱞᱮᱫᱟ, 10 ᱨᱩᱯᱤᱭᱟ ᱣᱟᱞᱟ ᱯᱩᱱᱭᱟᱧ ᱦᱟᱛᱟᱣ ᱞᱮᱫᱟ, ᱢᱤᱫᱴᱮᱡ ᱫᱚ ᱵᱤᱴᱤ ᱮᱢᱟᱫᱮ ᱡᱚᱢ ᱠᱮᱫᱟᱭ᱾ ᱦᱮᱸ, ᱵᱤᱴᱤ ᱮᱢᱟᱫᱮ᱾ ᱟᱨ ᱱᱚᱣᱟ ᱫᱚ ᱛᱮᱞ ᱠᱟᱱᱟ, ᱯᱷᱚᱨᱪᱩᱱ ᱛᱮᱞ, ᱟᱫᱷᱟ ᱠᱮᱡᱤ᱾ ᱟᱨ ᱱᱚᱜᱼᱚᱭ ᱱᱚᱣᱟ ᱫᱚ ᱠᱟᱱᱟ ᱥᱚᱨᱥᱚ ᱛᱮᱞ, 1 ᱠᱮᱡᱤ᱾ और ये है साबुन। हाँ, ये है साबुन, नेमा सैंडल का, ᱱᱚᱣᱟ ᱫᱚ एक सेट। और ये बड़ा वाला मैगी है। ᱱᱚᱣᱟ ᱫᱚ ᱥᱚᱨᱯᱷ ᱥᱟᱵᱚᱱ ᱫᱚ ᱱᱚᱣᱟ ᱜᱮ᱾ ᱥᱚᱨᱯᱷ ᱥᱟᱵᱚᱱ ᱫᱚ ᱚᱱᱟ ᱜᱮ᱾ हाँ, और ये जो ᱢᱟᱢ, ᱤᱭᱟᱹ ᱛᱟᱦᱞᱮ᱾ ᱤᱭᱟᱹ, ᱱᱚᱣᱟ ᱫᱚ ᱥᱟᱵᱩᱱ ᱠᱟᱱᱟ, ᱱᱩᱠᱤᱱ ᱵᱟᱹᱵᱩ ᱛᱟᱹᱠᱤᱱ ᱞᱟᱹᱜᱤᱫ ᱦᱤᱢᱟᱞᱚᱭᱟ ᱥᱟᱵᱩᱱ ᱦᱟᱛᱟᱣ ᱠᱟᱱᱟ᱾ ᱱᱤᱭᱟᱹ ᱫᱚ ᱵᱮᱵᱤ ᱡᱚᱱᱥᱚᱱ ᱫᱚ ᱵᱟᱹᱧ ᱦᱟᱛᱟᱣ ᱞᱮᱫᱟ ᱛᱟᱠᱚ᱾ ᱤᱧ ᱦᱟᱛᱟᱣ ᱠᱮᱫᱟ᱾ ये सब भी लग जाता है। ᱦᱮᱸ᱾ ᱛᱟᱯᱚᱨᱮ ᱤᱧ ᱴᱷᱮᱡ ᱱᱚᱣᱟ ᱫᱚ ᱠᱭᱟ, ᱱᱚᱣᱟ ᱫᱚ ᱥᱚᱨᱥᱚᱧ ᱦᱟᱛᱟᱣ ᱠᱮᱫᱟ, ᱟᱫᱷᱟ ᱠᱮᱡᱤ ᱵᱞᱮᱠ ᱣᱟᱞᱟ᱾ ᱟᱨ ᱩᱛᱩ ᱠᱚᱨᱮ ᱞᱟᱜᱟᱣ ᱵᱟᱲᱟ ᱥᱮ ᱩᱛᱩ ᱨᱮ ᱯᱷᱨᱟᱭ ᱵᱟᱲᱟ, ᱤᱭᱟᱹ, ᱪᱚᱯ ᱡᱚᱠᱷᱟᱡ ᱤᱧ ᱞᱟᱜᱟᱣ᱾ ये ᱦᱟᱯᱟ ᱛᱟᱞᱮ ᱣᱟᱞᱟ ᱵᱚᱱᱰᱚᱞ᱾ ᱟᱨ ᱵᱟᱹᱵᱩ ᱫᱚ ᱟᱡ ᱦᱚᱸ ᱵᱷᱤᱰᱤᱭᱳ ᱵᱮᱱᱟᱣ ᱵᱟᱲᱟᱭ, ᱟᱡ ᱦᱚᱸ ᱨᱚᱲ ᱵᱟᱲᱟᱭ᱾ ᱟᱨ ᱱᱤᱭᱟᱹ ᱫᱚ ᱠᱟᱱᱟ ᱢᱮᱨᱤ ᱜᱳᱞᱰ ᱵᱤᱥᱠᱤᱴ, ᱞᱟᱹᱴᱩ ᱣᱟᱞᱟ᱾ ᱟᱨ ᱱᱚᱣᱟ ᱫᱚ ᱵᱷᱤᱢ ᱵᱟᱨ ᱦᱟᱛᱟᱣ ᱯᱮᱭᱟ᱾ ᱵᱷᱤᱢ ᱵᱟᱨ ᱥᱟᱵᱩᱱ ᱯᱮᱭᱟ᱾ ᱟᱨ ᱱᱚᱣᱟ ᱫᱚ ᱪᱤᱱᱤ ᱠᱟᱱᱟ ᱜᱟᱛᱮ ᱠᱚ, 1 ᱠᱮᱡᱤ᱾ ᱠᱚᱛᱚ ᱵᱮᱴᱟ? मम्मी, मेरा बाद में इतना मोटा वाला बाद में। और ये साबुन है। ᱚ, ᱵᱟᱝ ᱜᱟᱛᱮ, ᱱᱤᱭᱟᱹ ᱫᱚ ᱢᱩᱜᱽ ᱫᱟᱞ ᱠᱟᱱᱟ, ᱟᱫᱷᱟ ᱠᱮᱡᱤ᱾ ᱱᱚᱜᱼᱚᱭ ᱚᱸᱰᱮ ᱥᱟᱹᱨᱥᱳ ᱫᱚ 250, ᱱᱚᱜᱼᱚᱭ ᱚᱸᱰᱮ ᱥᱟᱹᱨᱥᱳ ᱫᱚ ᱚᱸᱰᱮ᱾ और ये छोटा वाला तेल। ᱪᱷᱳᱴᱟ ᱣᱟᱞᱟ ᱛᱮᱞ᱾ ᱟᱨ ᱱᱚᱣᱟ ᱫᱚ ᱠᱟᱱᱟ ᱜᱩᱱᱰᱤ ᱢᱚᱥᱞᱟᱧ ᱦᱟᱛᱟᱣ ᱠᱟᱫᱟ᱾ ᱜᱩᱱᱰᱤ ᱢᱚᱥᱞᱟ, और ये भी सब, ये भी मम्मी का है। बेटा, मम्मी का बहुत बड़ा, इतना बड़ा तो नहीं देख सकता है ना मम्मी? ᱟᱨ ᱮ ᱵᱤᱴᱤ, मत फाड़ो रे, ये तो फाड़ दे रही है, मत फाड़ो। ᱵᱞᱮᱠ ᱣᱟᱞᱟ ᱯᱟᱹᱱᱤ ᱫᱚ ᱟᱹᱰᱤ ᱞᱟᱸᱜᱟᱜ ᱛᱟᱦᱮᱱ ᱠᱟᱱᱟ᱾ ᱟᱨ ᱱᱚᱜᱼᱚᱭ ᱱᱚᱣᱟ ᱫᱚ ᱥᱮᱵᱷᱞᱚᱱ ᱥᱟᱵᱚᱱᱤᱧ ᱦᱟᱛᱟᱣ ᱠᱮᱫᱟ, 10 ᱨᱩᱯᱤᱭᱟ ᱣᱟᱞᱟ ᱯᱮᱭᱟᱧ ᱦᱟᱛᱟᱣ ᱠᱮᱫᱟ᱾ ᱥᱮᱴ ᱨᱮ ᱞᱟᱹᱴᱩᱣᱟᱜ ᱵᱟᱹᱱᱩᱜᱼᱟ ᱱᱚᱣᱟ᱾ ला मम्मी, ये बड़ा वाला। ᱟᱨ ᱵᱟᱲᱟ ᱣᱟᱞᱟ ᱵᱟᱹᱵᱩ ᱩᱫᱩᱜ ᱠᱮᱫᱟ, ᱱᱚᱣᱟ ᱫᱚ ᱟᱴᱟ, ᱟᱥᱤᱨᱵᱟᱫᱽ ᱟᱴᱟ 5 ᱠᱮᱡᱤ᱾ ᱪᱟᱵᱟᱭᱮᱱᱟ᱾ ᱪᱟᱵᱟ᱾ ᱠᱷᱟᱛᱚᱢ ᱦᱚ ᱜᱮᱭᱟ᱾ ᱠᱷᱟᱛᱚᱢ᱾ ᱱᱚᱜᱼᱚᱭ ᱱᱚᱣᱟ ᱵᱚᱨᱟ ᱛᱮ ᱟᱹᱜᱩ ᱠᱚᱣᱟ ᱞᱮ ᱜᱟᱛᱮ ᱠᱚ᱾ ᱟᱨ ᱤᱭᱟᱹ, ᱛᱟᱭᱱᱚᱢ ᱛᱮ ᱪᱮᱫ, ᱟᱨ ᱵᱤᱸᱫᱤᱭᱟᱧ ᱦᱟᱛᱟᱣ ᱠᱮᱫᱟ, 4 ᱱᱚᱢᱵᱚᱨ ᱣᱟᱞᱟ, ᱯᱩᱱ ᱯᱮᱠᱮᱴ ᱦᱟᱱᱮ ᱫᱚᱦᱚ ᱠᱟᱜᱼᱟ᱾ ᱟᱫᱚ ᱱᱚᱜᱼᱚᱭ ᱱᱚᱣᱟ ᱥᱟᱢᱟᱱ ᱦᱮᱡ ᱮᱱ ᱛᱟᱞᱮᱭᱟ ᱜᱟᱛᱮ ᱠᱚ, ᱱᱚᱜᱼᱚᱭ ᱨᱟᱥᱚᱱ ᱯᱟᱱᱤ ᱚᱱᱟ ᱦᱮᱡ ᱮᱱᱟ 1800, 1850 ᱨᱮᱱᱟᱜ᱾ ᱟᱫᱚ ᱟᱨ ᱢᱤᱫ ᱯᱮᱠᱮᱴ, ᱟᱨ ᱛᱟᱞᱟ ᱨᱮᱞᱤᱧ ᱦᱟᱛᱟᱣ ᱠᱟᱜᱼᱟ, ᱚᱱᱟ ᱫᱚ ᱥᱟᱨᱯᱷ ᱮᱠᱥᱮᱞ᱾ ये सूजी है, सूजी। ᱥᱩᱡᱤ ᱱᱮᱭ ᱛᱚ, ᱫᱟᱞᱤᱭᱟ᱾ ᱫᱟᱞᱤᱭᱟ᱾ ᱟᱫᱚ ᱱᱚᱜᱼᱚᱭ ᱡᱚᱛᱚ ᱦᱚᱲ ᱛᱮ ᱟᱞᱮ ᱫᱚ ᱱᱚᱜᱼᱚ ᱱᱚᱝᱠᱟ ᱞᱮ ᱩᱰᱩᱠ ᱠᱮᱫᱟ ᱜᱟᱛᱮ ᱠᱚ, ᱧᱮᱞ ᱦᱚᱪᱚ ᱠᱮᱫ ᱯᱮᱭᱟᱞᱮ ᱪᱮᱫ ᱠᱚᱞᱮ ᱦᱟᱛᱟᱣ ᱠᱮᱫᱟ᱾ ये दलिया है, दलिया। ᱟᱨ ᱪᱚᱞᱚ, ᱪᱮᱫ ᱞᱮᱠᱟ ᱯᱮ ᱧᱮᱞ ᱠᱮᱫ ᱞᱮᱭᱟ? ᱟᱨ ᱛᱮ ᱠᱚᱢᱮᱱᱴ ᱠᱟᱛᱮ ᱞᱟᱹᱭ ᱯᱮ ᱟᱨ ᱟᱯᱮᱭᱟᱜ ᱫᱩᱞᱟᱹᱲ ᱟᱞᱮ ᱥᱟᱶ ᱟᱯᱮ ᱮᱢᱚᱜ ᱯᱮ ᱜᱟᱛᱮ ᱠᱚ᱾ नहीं बोलो ना। ᱦᱮᱸ᱾ हम बोल रहे हैं ना। ᱟᱪᱪᱷᱟ, ᱤᱧ ᱚᱱᱟ ᱤᱧ ᱫᱮᱠᱷᱟᱭ ᱱᱟ᱾ ᱱᱚᱣᱟ ᱫᱚ ᱢᱮᱜᱤ ᱠᱟᱱᱟ, ᱞᱟᱹᱴᱩᱣᱟᱜ ᱤᱧ ᱦᱟᱛᱟᱣᱟ᱾ और ये मम्मी का शैम्पू है। ᱪᱚᱞᱚ ᱴᱷᱤᱠ ᱜᱮᱭᱟ ᱛᱚᱵᱮ ᱜᱟᱛᱮ ᱠᱚ, ᱦᱳᱭ ᱱᱮ ᱥᱟᱢᱟᱱ ᱞᱮ ᱟᱹᱜᱩ ᱠᱮᱫᱟ᱾ ए बेटा, ये दोनों फ्रिज में रख दो, जाओ। जो रख दो फ्रिज में। इसका भी कहाँ है भाई? भाई। यहाँ लो, फ्रिज में रखो, जाओ, फ्रिज में रखो बढ़िया से, हाँ। हाँ। ᱵᱤᱴᱤ ᱫᱚ ᱱᱤᱛᱚᱜ ᱫᱚ ᱢᱚᱡᱽ ᱜᱮ ᱛᱷᱤᱨ ᱠᱟᱱᱟ ᱜᱟᱛᱮ ᱠᱚ, ᱚᱸᱰᱮ ᱫᱩᱲᱩᱵ ᱠᱟᱱᱟᱭ ᱢᱚᱡᱽ ᱜᱮ᱾ ᱪᱚᱞᱚ ᱛᱚᱵᱮ ᱴᱷᱤᱠ ᱜᱮᱭᱟ, ᱪᱮᱫ ᱞᱮᱠᱟ ᱯᱮ ᱧᱮᱞ ᱠᱮᱫᱟ ᱟᱞᱮᱭᱟᱜ ᱛᱮᱦᱮᱧᱟᱜ ᱵᱷᱤᱰᱤᱭᱳ? ᱱᱚᱣᱟ ᱨᱟᱥᱚᱱ ᱯᱟᱱᱤ ᱠᱤᱨᱤᱧᱟᱜ ᱛᱚ ᱠᱚᱢᱮᱱᱴ ᱠᱟᱛᱮ ᱞᱟᱹᱭ ᱯᱮ᱾ 850 मम्मी, एक ठो कहाँ है मम्मी? क्या? ये तो एक ठो क्रीम। ये दोनों अलग में रखेंगे एक घर में। एक ठो जल्दी कर दे। चलो तोबे ठीक है ᱜᱟᱛᱮ ᱠᱚ, ᱱᱚᱣᱟ ᱠᱚ ᱥᱟᱦᱟ ᱠᱟᱜ ᱞᱟᱹᱜᱤᱫ᱾ मम्मी का मदद करते हैं। हाँ, मम्मी का मदद करते हैं। चलो, मम्मी मदद करो। ᱴᱷᱤᱠ ᱜᱮᱭᱟ ᱛᱚᱵᱮ ᱜᱟᱛᱮ ᱠᱚ, ᱱᱤᱭᱟᱹ ᱠᱚ ᱥᱟᱢᱟᱱ ᱛᱚ ᱥᱟᱶᱦᱟ ᱛᱮᱧ ᱫᱚᱦᱚ ᱠᱟᱜᱼᱟ᱾ ᱥᱟᱵᱚᱱ ᱫᱚ ᱦᱟᱱᱟ ᱪᱚᱴ ᱨᱮᱧ ᱨᱟᱠᱟᱵ ᱠᱟᱜᱼᱟ, ᱥᱟᱨᱟᱯ ᱠᱚ ᱦᱟᱱᱟ ᱪᱚᱴ ᱨᱮᱧ ᱫᱚᱦᱚ ᱠᱟᱜᱼᱟ, ᱱᱩᱠᱤᱱᱟᱜ ᱠᱨᱤᱢ ᱦᱚᱸ ᱦᱟᱱᱟ ᱥᱮᱞᱯ ᱨᱮᱧ ᱫᱚᱦᱚ ᱠᱟᱜᱼᱟ᱾ ᱟᱨ ᱧᱮᱞᱮᱫ ᱠᱟᱱ ᱜᱮᱭᱟᱹᱧ ᱱᱟᱦᱟᱜ ᱱᱚᱣᱟ ᱵᱷᱤᱰᱤᱭᱳ ᱱᱤᱛᱚᱜ ᱤᱧ ᱥᱩᱴ ᱠᱮᱫ ᱨᱟᱥᱚᱱ ᱯᱟᱱᱤ ᱟᱹᱜᱩᱣᱟᱜ, ᱛᱚ ᱱᱤᱭᱟᱹ ᱮᱱᱟᱱᱟᱜ ᱵᱷᱤᱰᱤᱭᱳ ᱨᱮ ᱟᱜᱟᱨ ᱵᱷᱤᱰᱤᱭᱳ ᱞᱟᱢᱵᱟᱜ ᱠᱷᱟᱡ ᱫᱚ ᱚᱱᱟ ᱫᱚ ᱵᱟᱹᱧ ᱮᱰᱟ, ᱱᱚᱣᱟ ᱫᱚ ᱟᱞᱟᱜᱽ ᱛᱮ ᱱᱟᱦᱟᱜ ᱱᱚᱣᱟ ᱵᱷᱤᱰᱤᱭᱳᱧ ᱵᱮᱱᱟᱣᱟ᱾ कौन है? तितली है, तितली, तितली भाग गया। मेरा ऊपर में था। अच्छा, तुम्हारा ऊपर में था, तितली था, इधर भाग गया, तितली। नहीं डरते, तितली। कहाँ से आ गया? पता नहीं किधर से आ जाता है तितली। ᱛᱤᱛᱞᱤ ᱦᱮᱡ ᱮᱱᱟ, ᱚᱠᱟ ᱥᱮᱫ ᱠᱷᱚᱱ ᱪᱚ ᱩᱰᱟᱹᱣ ᱦᱮᱡ ᱮᱱᱟ, ᱵᱟᱹᱵᱩ ᱫᱚ ᱠᱟᱡᱟᱠ ᱮ ᱵᱚᱛᱚᱨ ᱮᱱᱟ᱾ ᱪᱚᱞᱚ ᱛᱚᱵᱮ ᱴᱷᱤᱠ ᱜᱮᱭᱟ ᱜᱟᱛᱮ ᱠᱚ, ᱱᱤᱭᱟᱹ ᱠᱚ माथा गंदा कर दिया। माथा गंदा कर दिया। हाँ। ᱦᱚᱸ, ᱚᱱᱮ ᱥᱟᱢᱟᱱ ᱦᱮᱡ ᱮᱱ ᱛᱟᱞᱮᱭᱟ ᱜᱟᱛᱮ ᱠᱚ, ᱪᱚᱞᱚ ᱛᱚᱵᱮ ᱴᱷᱤᱠ ᱜᱮᱭᱟ, ᱱᱚᱣᱟ ᱠᱚ ᱱᱤᱛᱚᱜ ᱥᱟᱹᱭᱛᱟᱹᱣ ᱠᱟᱜ ᱞᱮᱜᱤᱧ᱾ ᱱᱚᱣᱟ ᱠᱚᱧ ᱥᱟᱹᱭᱛᱟᱹᱣ ᱠᱟᱜ ᱟᱹᱧ᱾ कहाँ रख दिया रे? नहीं तो हम रख देंगे बेटा, वहाँ ऊपर में रखेंगे, यहाँ शेल्फ चो ऊपर में। ᱴᱷᱤᱠ ᱜᱮᱭᱟ ᱛᱚᱵᱮ ᱜᱟᱛᱮ ᱠᱚ, ᱱᱚᱜᱼᱚᱭ ᱛᱟᱞᱮ ᱥᱟᱢᱟᱱ ᱵᱤᱴᱤ ᱱᱩᱭ ᱦᱚᱨᱦᱚ ᱠᱟᱫᱟᱭ᱾ ᱪᱤᱱᱤ ᱠᱚᱭ ᱦᱤᱨᱤᱡ ᱠᱮᱫᱟ ᱛᱷᱚᱲᱟ ᱜᱟᱱ, ᱱᱚᱜᱼᱚᱭ ᱪᱤᱱᱤ ᱜᱤᱨᱟᱭᱮᱱᱟ ᱵᱤᱴᱤ, ᱫᱮᱠᱷᱚ ᱩᱭᱩᱝ ᱫᱟᱭ, ᱩᱭᱩᱝ ᱫᱟᱭ, ᱟᱹᱰᱤ ᱵᱩᱫᱽᱫᱷᱤ ᱜᱤᱫᱽᱨᱟᱹ ᱠᱟᱱᱟᱭ, ᱥᱟᱱᱟᱢᱮ ᱵᱩᱡᱷᱟᱹᱣᱟ᱾ ᱦᱮᱸ, ᱚ ᱦᱮᱸ᱾ ᱵᱟᱹᱵᱩ ᱫᱚ ᱦᱚᱸᱜᱼᱚᱭ ᱧᱮᱞᱮ ᱯᱮ, ᱟᱫᱮᱨᱮ ᱞᱟᱜᱟᱣᱱᱟ ᱦᱟᱹᱱᱤ ᱛᱮᱞ, ᱦᱟᱸᱰᱮ ᱟᱫᱮᱨ ᱠᱮᱫᱟ, ᱚᱱᱟ ᱫᱚ ᱛᱚᱣᱟᱧ ᱪᱚᱸᱫᱟ ᱟᱠᱟᱫᱼᱟ᱾ दूध चढ़ा दिए हैं, दूध चढ़ा। हम आराम से ले जाएंगे। हाँ, आराम से, वेरी गुड बॉय। और साबुन तो ऊपर में रखना है। हाँ, ऊपर में रखना है, वहाँ रख दो, ऊपर में, साइड में रख दो, साइड में। हाँ, शैम्पू भी साबुन के साथ। तुम दलिया से बंदल कर लो। हाँ, तुम दोनों हॉर्लिक्स, तुम दोनों के लिए हॉर्लिक्स लिए ना, तुम दोनों हॉर्लिक्स पियो, हाँ। हाँ। ᱟᱨ ᱱᱚᱣᱟ ᱥᱩᱱᱩᱢ ᱫᱚ ᱜᱟᱛᱮ ᱠᱚ ᱱᱚᱜᱼᱚᱭ ᱠᱟᱹᱴᱤᱡ ᱟᱜ ᱮ ᱮᱢᱟᱫᱤᱧᱟ, ᱞᱟᱹᱴᱩᱣᱟᱜ ᱫᱚ ᱵᱟᱹᱱᱩᱜᱼᱟ᱾ ᱢᱮᱱᱫᱟᱭ, "अभी नहीं है।" उतने पास तो छोटा वाला था। हाँ, परसों आएगा, इसके बाद पहुंचा देगा, ᱚᱱᱠᱟᱭ ᱫᱟᱭ᱾ ᱦᱳᱭ, ᱱᱩᱠᱩ ᱥᱟᱢᱟᱱ ᱦᱮᱡ ᱮᱱ ᱛᱟᱞᱮᱭᱟ᱾ ᱴᱷᱤᱠ ᱜᱮᱭᱟ ᱛᱚᱵᱮ ᱜᱟᱛᱮ ᱠᱚ, ᱱᱤᱭᱟᱹ ᱠᱚᱧ ᱥᱟᱢᱦᱟ ᱠᱟᱜ ᱞᱮᱜᱮ᱾